ᱤᱝᱞᱮᱱᱰ ᱨᱮᱱᱟᱜ ᱞᱚᱱᱰᱚᱱ ᱨᱮ ᱦᱩᱭᱩᱜ ᱞᱟᱹᱜᱤᱫ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱢᱮᱪ᱾ ᱯᱷᱟᱭᱱᱟᱞ ᱨᱮ ᱫᱟᱣ ᱠᱤᱱ ᱦᱟᱛᱟᱣᱟ ᱤᱱᱰᱤᱭᱟ ᱟᱨ ᱚᱥᱴᱨᱮᱞᱤᱭᱟ᱾ ᱢᱤᱰᱤᱞ ᱚᱨᱰᱟᱨ ᱵᱮᱴᱥᱢᱮᱱ ᱚᱡᱤᱝᱠᱭᱟ ᱨᱟᱦᱟᱱᱮ ᱫᱚᱦᱲᱟ ᱛᱮ ᱤᱱᱰᱤᱭᱟ ᱴᱤᱢ ᱥᱠᱣᱟᱰ ᱨᱮ ᱥᱮᱞᱮᱫ ᱮᱱᱟᱭ᱾ ICC world test championship final ᱞᱟᱹᱜᱤᱫ ᱤᱱᱰᱤᱭᱟᱱ ᱴᱮᱥᱴ ᱴᱤᱢ ᱩᱪᱷᱟᱹᱱ ᱮᱱᱟ᱾ ᱢᱤᱰᱤᱞ ᱚᱨᱰᱟᱨ ᱵᱮᱴᱥᱢᱮᱱ ᱚᱡᱤᱝᱠᱭᱟ ᱨᱟᱦᱟᱱᱮ ᱫᱚᱦᱲᱟ ᱛᱮ ᱫᱟᱣ ᱮ ᱧᱟᱢ ᱠᱮᱫᱟᱭ ᱴᱮᱥᱴ ᱥᱠᱣᱟᱰ ᱨᱮ᱾ ᱥᱨᱮᱭᱟᱥ ᱟᱭᱭᱟᱨ ᱡᱟᱦᱟᱸᱭ ᱴᱮᱥᱴ ᱥᱠᱣᱟᱰ ᱨᱮ ᱛᱟᱦᱮᱸ ᱠᱟᱱᱟᱭ, ᱩᱱᱤ ᱦᱚᱸ ᱫᱟᱣ ᱵᱟᱭ ᱧᱟᱢ ᱠᱟᱫᱟ ᱱᱤ ᱤᱱᱡᱩᱨᱤ ᱠᱷᱟᱹᱛᱤᱨ᱾ ᱥᱩᱨᱭᱟ ᱠᱩᱢᱟᱨ ᱭᱟᱫᱚᱵ ᱦᱚᱸ ᱱᱤᱭᱟᱹ ᱫᱷᱟᱣ ᱨᱮᱱᱟᱜ ᱴᱮᱥᱴ ᱥᱠᱣᱟᱰ ᱨᱮ ᱫᱟᱣ ᱵᱟᱭ ᱧᱟᱢ ᱟᱠᱟᱫᱟ᱾ ᱵᱟᱲᱟᱭ ᱛᱮᱱᱟᱜ ᱠᱟᱛᱷᱟ ᱠᱟᱱᱟ, ᱞᱚᱱᱰᱚᱱ ᱨᱮᱱᱟᱜ ᱳᱵᱷᱟᱞ ᱨᱮ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱦᱩᱭᱩᱜ ᱞᱟᱹᱜᱤᱫ ᱡᱩᱱ ᱪᱟᱸᱫᱳ ᱨᱮᱱᱟᱜ 7 ᱢᱟᱹᱦᱤᱛ ᱨᱮ, ᱟᱨ ᱚᱱᱟ ᱯᱷᱟᱭᱱᱟᱞ ᱨᱮᱠᱤᱱ ᱠᱷᱮᱞᱟ ᱤᱱᱰᱤᱭᱟ ᱟᱨ ᱚᱥᱴᱨᱮᱞᱤᱭᱟ᱾ ᱡᱟᱦᱟᱸᱭ ᱡᱟᱦᱟᱸᱭ ᱱᱚᱣᱟ ᱴᱮᱥᱴ ᱥᱠᱣᱟᱰ ᱨᱮ ᱫᱟᱣ ᱠᱚ ᱧᱟᱢ ᱟᱠᱟᱫᱟ, ᱩᱱᱠᱩ ᱫᱚ ᱨᱳᱦᱤᱛ ᱥᱚᱨᱢᱟ, ᱠᱮᱯᱴᱮᱱ, ᱥᱩᱵᱢᱟᱱ ᱜᱤᱞ, ᱪᱮᱛᱮᱥᱣᱚᱨ ᱯᱩᱡᱟᱨᱟ, ᱵᱤᱨᱟᱴ ᱠᱳᱦᱞᱤ, ᱚᱡᱤᱝᱠᱭᱟ ᱨᱟᱦᱟᱱᱮ, KL Rahul, KS Bharat, wicket keeper, Ravichandran ᱚᱥᱣᱤᱱ, ᱨᱚᱵᱤᱱᱫᱨᱚ ᱡᱟᱫᱮᱡᱟ, ᱚᱠᱥᱚᱨ ᱯᱟᱴᱮᱞ, ᱥᱟᱨᱫᱩᱞ ᱴᱷᱟᱠᱩᱨ, ᱢᱚᱦᱚᱢᱢᱚᱫ ᱥᱟᱢᱤ, ᱢᱚᱦᱚᱢᱢᱚᱫ ᱥᱤᱨᱟᱡᱽ, ᱩᱢᱮᱥ ᱭᱟᱫᱚᱵ ᱟᱨ ᱡᱚᱭᱫᱮᱵ ᱩᱱᱟᱫᱠᱟᱛ᱾ ᱤᱱᱰᱤᱭᱟ ᱨᱮᱱ ᱥᱴᱟᱨ ᱯᱷᱟᱥᱴ ᱵᱚᱞᱟᱨ ᱡᱚᱥᱯᱨᱤᱛ ᱵᱩᱢᱨᱟᱦ ᱦᱚᱸ ᱪᱟᱱᱥ ᱵᱟᱭ ᱧᱟᱢ ᱠᱟᱫᱟ, ᱪᱮᱫᱟᱜ ᱥᱮ ᱩᱱᱤ ᱟᱹᱰᱤ ᱫᱤᱱ ᱠᱷᱚᱱ ᱜᱮ ᱵᱮᱠ ᱤᱱᱡᱩᱨᱤ ᱠᱷᱟᱹᱛᱤᱨ ᱛᱮ ᱠᱷᱮᱞ ᱠᱷᱚᱱ ᱵᱟᱦᱨᱮ ᱨᱮ ᱢᱮᱱᱟᱜ ᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱡᱟᱦᱟᱸᱭ ᱵᱟᱨᱭᱟ ᱴᱤᱢ ᱴᱮᱥᱴ ᱨᱮᱝᱠ ᱨᱮᱱᱟᱜ ᱯᱳᱭᱞᱳ ᱟᱨ ᱫᱚᱥᱟᱨ ᱴᱷᱟᱶ ᱨᱮᱠᱤᱱ ᱛᱟᱦᱮᱱᱟ, ᱩᱱᱠᱤᱱ ᱜᱮ ᱯᱷᱟᱭᱱᱟᱞ ᱢᱮᱪ ᱠᱤᱱ ᱠᱷᱮᱞᱟ ᱴᱮᱥᱴ ᱪᱟᱢᱯᱤᱭᱟᱱᱥᱤᱯ ᱨᱮᱱᱟᱜ᱾ ᱱᱤᱛ ᱚᱥᱴᱨᱮᱞᱤᱭᱟ ᱟᱨ ᱤᱱᱰᱤᱭᱟ ᱜᱮ ᱯᱳᱭᱞᱳ ᱟᱨ ᱫᱚᱥᱟᱨ ᱨᱮ ᱢᱮᱱᱟᱜ ᱟᱠᱟᱫ ᱠᱤᱱᱟ, ᱟᱨ ᱚᱱᱟ ᱠᱷᱟᱹᱛᱤᱨ ᱜᱮ ᱩᱱᱠᱤᱱ ᱯᱷᱟᱭᱱᱟᱞ ᱠᱤᱱ ᱠᱷᱮᱞᱟ᱾ ᱛᱮᱥᱟᱨ ᱨᱮ ᱢᱮᱱᱟᱜ ᱟᱠᱟᱫᱮᱭᱟ ᱤᱝᱞᱮᱱᱰ, ᱯᱩᱱᱚᱜ ᱨᱮ ᱥᱟᱣᱩᱛᱷ ᱟᱯᱷᱨᱤᱠᱟ, ᱢᱚᱬᱮ ᱟᱱᱟᱜ ᱴᱷᱟᱶ ᱨᱮ ᱢᱮᱱᱟᱜ ᱟᱠᱟᱫᱮᱭᱟ ᱱᱤᱣᱡᱤᱞᱮᱱᱰ᱾ ᱣᱟᱱ ᱰᱮ ᱤᱱᱴᱟᱨᱱᱮᱥᱱᱟᱞ ᱨᱮᱦᱚᱸ ᱚᱥᱴᱨᱮᱞᱤᱭᱟ ᱜᱮ ᱯᱳᱭᱞᱳ ᱨᱮ ᱢᱮᱱᱟᱜ ᱟᱠᱟᱫᱮᱭᱟ, ᱫᱚᱥᱟᱨ ᱨᱮ ᱱᱤᱣᱡᱤᱞᱮᱱᱰ, ᱛᱮᱥᱟᱨ ᱨᱮ ᱤᱱᱰᱤᱭᱟ, ᱯᱩᱱᱚᱜ ᱨᱮ ᱤᱝᱞᱮᱱᱰ ᱟᱨ ᱢᱚᱬᱮ ᱟᱱᱟᱜ ᱴᱷᱟᱶ ᱨᱮ ᱢᱮᱱᱟᱜ ᱟᱠᱟᱫᱮᱭᱟ ᱯᱟᱠᱤᱥᱛᱟᱱ᱾ ᱟᱨ T20 format ᱨᱮ ᱤᱱᱰᱤᱭᱟ ᱯᱳᱭᱞᱳ ᱨᱮ ᱢᱮᱱᱟᱜ ᱟᱠᱟᱫᱮᱭᱟ, ᱤᱝᱞᱮᱱᱰ ᱫᱚᱥᱟᱨ ᱨᱮ, ᱯᱟᱠᱤᱥᱛᱟᱱ ᱢᱮᱱᱟᱜ ᱟᱠᱟᱫᱮᱭᱟ ᱛᱮᱥᱟᱨ ᱨᱮ, ᱯᱩᱱᱚᱜ ᱨᱮ ᱥᱟᱣᱩᱛᱷ ᱟᱯᱷᱨᱤᱠᱟ ᱟᱨ ᱢᱚᱬᱮ ᱟᱱᱟᱜ ᱴᱷᱟᱶ ᱨᱮ ᱢᱮᱱᱟᱜ ᱟᱠᱟᱫᱮᱭᱟ New Zealand. Bureau report, sports news.